ᱥᱟᱱᱟᱢ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱱᱚᱰᱮ ᱯᱮ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱨᱮᱰᱤᱭᱳ ᱜᱟᱭᱟᱱ ᱯᱩᱛᱷᱤ ᱠᱷᱚᱱᱟᱜ ᱢᱤᱫᱴᱟᱝ ᱦᱩᱰᱤᱧ ᱜᱟᱭᱟᱱ, ᱡᱟᱦᱟᱸ ᱫᱚ ᱢᱤᱫ ᱠᱤᱛᱟᱹ ᱜᱟᱭᱟᱱ ᱦᱚᱸᱵᱚᱱ ᱞᱟᱹᱭ ᱫᱟᱲᱮᱭᱟᱜᱼᱟ᱾ ᱟᱨ ᱡᱟᱦᱟᱸ ᱫᱚ ᱟᱵᱚᱣᱟᱜ ᱡᱟᱦᱟᱸ ᱠᱳᱞᱠᱟᱛᱟ ᱟᱠᱟᱥᱵᱟᱱᱤ ᱨᱮᱰᱤᱭᱳ ᱥᱮᱱᱴᱟᱨ ᱠᱷᱚᱱ ᱡᱟᱦᱟᱸ ᱜᱟᱭᱟᱱ ᱠᱚ ᱩᱪᱷᱟᱹᱱ ᱞᱮᱱᱟ, ᱚᱱᱟ ᱜᱟᱭᱟᱱ ᱠᱚᱜᱮ ᱱᱚᱣᱟ ᱨᱮᱰᱤᱭᱳ ᱜᱟᱭᱟᱱ ᱯᱩᱛᱷᱤ ᱨᱮᱫᱚ ᱢᱮᱱᱟᱜ ᱟᱠᱟᱫᱟ᱾ ᱛᱮᱦᱮᱧ ᱫᱚ ᱱᱚᱰᱮ ᱟᱵᱚ ᱱᱚᱣᱟ ᱨᱮᱰᱤᱭᱳ ᱜᱟᱭᱟᱱ ᱯᱩᱛᱷᱤ ᱵᱚᱱ ᱪᱤᱠᱟᱹᱭᱟ, ᱯᱩᱛᱷᱤ ᱨᱮᱱᱟᱜ ᱡᱟᱦᱟᱸ ᱜᱟᱭᱟᱱ ᱠᱚ ᱢᱮᱱᱟᱜ, ᱚᱱᱟ ᱜᱟᱭᱟᱱ ᱠᱚ ᱪᱮᱫ ᱪᱮᱫ ᱢᱮᱱᱟᱜ ᱟᱠᱟᱫᱟ, ᱚᱱᱟ ᱠᱚᱵᱚᱱ ᱧᱮᱞᱟ ᱟᱨ ᱚᱱᱟ ᱜᱟᱭᱟᱱ ᱠᱚᱵᱚᱱ ᱯᱟᱲᱦᱟᱜᱼᱟ᱾ ᱟᱨ ᱚᱱᱟ ᱞᱮᱠᱟ ᱛᱮᱜᱮ ᱠᱩᱠᱞᱤ ᱛᱮᱞᱟ ᱡᱟᱦᱟᱸ ᱠᱚ ᱦᱩᱭᱩᱜᱼᱟ, ᱚᱱᱟ ᱠᱚ ᱠᱤᱱᱛᱩ ᱟᱯᱮ ᱠᱷᱟᱛᱟ ᱠᱚᱞᱚᱢ ᱟᱛᱮ ᱨᱮᱰᱤ ᱠᱟᱛᱮ ᱛᱟᱦᱮᱱ ᱯᱮ, ᱚᱱᱟ ᱢᱩᱪᱟᱹᱫ ᱨᱮ ᱜᱟᱞᱢᱟᱨᱟᱣ ᱦᱩᱭᱩᱜᱼᱟ, ᱦᱮᱸ ᱥᱮ᱾ ᱛᱚ ᱢᱟ ᱮᱱᱠᱷᱟᱱ ᱡᱟᱦᱟᱸᱭ ᱠᱚ ᱟᱹᱣᱨᱤ ᱯᱮ ᱡᱚᱭᱮᱱᱚᱜ ᱛᱟᱵᱚᱱᱟ, ᱞᱚᱜᱚᱱ ᱜᱮ ᱞᱟᱭᱤᱵᱷ ᱠᱞᱟᱥ ᱨᱮ ᱡᱚᱭᱮᱱᱚᱜ ᱛᱟᱵᱚᱱ ᱯᱮ, ᱟᱨ ᱛᱟᱨᱯᱚᱨᱮ ᱜᱮ ᱯᱟᱲᱦᱟᱣ ᱵᱚᱱ ᱮᱛᱚᱦᱚᱵᱟ᱾ ᱛᱚ ᱢᱟ ᱮᱱᱠᱷᱟᱱ ᱱᱤᱛᱚᱜ ᱡᱟᱦᱟᱸ ᱠᱞᱟᱥ ᱫᱚᱵᱚᱱ ᱮᱛᱚᱦᱚᱵᱟ᱾ ᱛᱚ ᱠᱟᱹᱴᱤᱡ ᱞᱮᱴ ᱮᱱᱟ, 8ᱴᱟ ᱨᱮᱱᱟᱜ ᱠᱟᱛᱷᱟ ᱠᱟᱱᱟ, ᱛᱚ 10 ᱢᱤᱱᱤᱴ ᱠᱟᱹᱴᱤᱡ ᱞᱮᱴ ᱮᱱᱟ, ᱥᱮ 9 ᱢᱤᱱᱤᱴ ᱜᱟᱱ᱾ ᱛᱚ ᱪᱚᱞᱚ ᱛᱚᱵᱮ, ᱛᱮᱦᱮᱧᱟᱜ ᱡᱟᱦᱟᱸ ᱞᱟᱭᱤᱵᱷ ᱠᱞᱟᱥ, ᱱᱚᱣᱟ ᱫᱚᱵᱚᱱ ᱮᱛᱚᱦᱚᱵ ᱞᱮᱜᱮ᱾ ᱟᱨ ᱞᱟᱭᱤᱵᱷ ᱨᱮ ᱛᱤᱱᱟᱹᱜ ᱜᱟᱱ, ᱡᱟᱦᱟᱸ ᱠᱟᱱᱟ, ᱛᱚ ᱱᱚᱰᱮ ᱡᱟᱦᱟᱸ ᱤᱭᱟᱹ ᱨᱮᱯᱮ ᱧᱮᱞ ᱮᱫᱟ ᱡᱮ ᱢᱮᱱᱫᱚ ᱡᱟᱦᱟᱸ ᱛᱷᱟᱢᱵᱱᱮᱞ ᱫᱚ ᱠᱤᱱᱛᱩ ᱯᱟᱞᱴᱟᱣ ᱵᱟᱹᱱᱩᱜ ᱟᱠᱟᱫᱟ, ᱠᱤᱱᱛᱩ ᱯᱚᱨᱮᱛᱮ ᱚᱱᱟ ᱪᱮᱧᱡᱽ ᱦᱩᱭᱩᱜᱼᱟ, ᱦᱮᱸ ᱥᱮ? ᱡᱮ ᱠᱟᱹᱦᱱᱤ ᱱᱚᱰᱮ ᱫᱚ ᱠᱟᱹᱦᱱᱤ ᱨᱮᱱᱟᱜ ᱡᱟᱦᱟᱸ ᱛᱷᱟᱢᱵᱱᱮᱞ ᱚᱱᱟᱜᱮ ᱧᱮᱞ ᱧᱟᱢᱚᱜ ᱠᱟᱱᱟ᱾ ᱛᱚ ᱪᱚᱞᱚ ᱛᱚᱵᱮ ᱱᱚᱣᱟ ᱦᱩᱰᱤᱧ ᱜᱟᱭᱟᱱ ᱜᱮ ᱟᱵᱚ ᱵᱚᱱ ᱮᱛᱚᱦᱚᱵ ᱞᱮᱜᱮ, ᱦᱮᱸ ᱥᱮ? ᱱᱚᱰᱮ ᱡᱟᱦᱟᱸ ᱧᱮᱞᱚᱜ ᱠᱟᱱᱟ ᱟᱡᱟᱨ ᱡᱟᱦᱟᱸ ᱠᱟᱱᱟ, ᱟᱡᱟᱨ, ᱱᱚᱣᱟ ᱫᱚ ᱠᱟᱹᱦᱱᱤ ᱫᱚᱞᱮ, ᱦᱩᱰᱤᱧ ᱜᱟᱭᱟᱱ ᱨᱮᱱᱟᱜ ᱡᱟᱦᱟᱸ ᱧᱩᱛᱩᱢ ᱟᱡᱟᱨ, ᱦᱮᱸ ᱥᱮ? ᱱᱚᱣᱟ ᱫᱚ ᱠᱤᱱᱛᱩ ᱯᱳᱭᱞᱳ ᱜᱟᱭᱟᱱ ᱠᱟᱱᱟ ᱱᱚᱣᱟ, ᱡᱟᱦᱟᱸ ᱫᱚ ᱨᱮᱰᱤᱭᱳ ᱜᱟᱭᱟᱱ ᱨᱮᱱᱟᱜ ᱯᱳᱭᱞᱳ ᱜᱟᱭᱟᱱ᱾ ᱮᱵᱚᱝ ᱱᱚᱣᱟ ᱨᱮ ᱡᱟᱦᱟᱸ ᱠᱚ ᱜᱟᱭᱟᱱ ᱠᱚ ᱢᱮᱱᱟᱜ ᱟᱠᱟᱫᱟ, ᱚᱱᱟ ᱦᱚᱸ ᱠᱤᱱᱛᱩ ᱛᱟᱭᱚᱢ ᱫᱟᱨᱟᱢ ᱵᱚᱱ ᱪᱤᱠᱟᱹᱭᱟ, ᱯᱟᱲᱦᱟᱜ ᱟᱵᱚᱱ᱾ ᱛᱚ ᱚᱱᱟ ᱜᱟᱭᱟᱱ ᱠᱚᱵᱚᱱ ᱧᱮᱞ ᱞᱮᱜᱮ ᱪᱚᱞᱚ᱾ ᱱᱚᱣᱟ ᱟᱡᱟᱨ ᱢᱮᱱᱟᱜ ᱟᱠᱟᱫᱟ, ᱤᱱᱟᱹ ᱯᱚᱨᱮ ᱢᱮᱱᱟᱜ ᱟᱠᱟᱫᱟ ᱡᱟᱦᱟᱸ ᱫᱚ ᱱᱚᱰᱮ ᱚᱱᱚᱞᱤᱭᱟᱹ ᱢᱮᱱᱟᱜ ᱟᱠᱟᱫᱟ, ᱛᱟᱯᱚᱨᱮ ᱢᱮᱱᱟᱜ ᱟᱠᱟᱫᱟ ᱛᱟᱯᱚᱨᱮ ᱦᱩᱭᱩᱜ ᱠᱟᱱᱟ ᱫᱚ ᱟᱹᱰᱤ ᱢᱟᱨᱟᱝ ᱜᱮᱭᱟ᱾ ᱤᱱᱟᱹ ᱯᱚᱨᱮ ᱢᱮᱱᱟᱜ ᱟᱠᱟᱫᱟ ᱟᱧᱪᱟᱨ ᱫᱟᱱᱟᱝ, ᱦᱮᱸ, ᱟᱧᱪᱟᱨ ᱫᱟᱱᱟᱝ ᱜᱟᱭᱟᱱ ᱢᱮᱱᱟᱜ ᱟᱠᱟᱫᱟ᱾ ᱛᱟᱯᱚᱨᱮ ᱢᱮᱱᱟᱜ ᱟᱠᱟᱫᱟ ᱛᱟᱯᱚᱨᱮ ᱦᱮᱱᱟᱜ ᱟᱠᱟᱫᱟ ᱱᱚᱰᱮ ᱟᱨ ᱢᱤᱫᱴᱟᱝ ᱜᱟᱭᱟᱱ, ᱡᱟᱦᱟᱸ ᱫᱚ ᱜᱚᱥᱚ ᱵᱟᱦᱟ ᱨᱮ ᱯᱤᱯᱤᱲᱤ ᱡᱟᱝ, ᱦᱮᱸᱥᱮ? ᱱᱚᱣᱟ ᱜᱟᱭᱟᱱ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱜᱟᱭᱟᱱ ᱢᱮᱱᱟᱜ ᱟᱠᱟᱫᱟ, ᱵᱟᱝ, ᱱᱚᱣᱟ ᱠᱚ ᱜᱟᱭᱟᱱ ᱠᱚᱜᱮ ᱠᱤᱱᱛᱩ ᱱᱚᱣᱟ ᱨᱮᱰᱤᱭᱳ ᱜᱟᱭᱟᱱ ᱨᱮᱫᱚ ᱢᱮᱱᱟᱜ ᱟᱠᱟᱫᱟ, ᱦᱮᱸ ᱥᱮ᱾ ᱛᱚ ᱱᱚᱣᱟ ᱜᱟᱭᱟᱱ ᱛᱟᱭᱚᱢ ᱛᱟᱭᱚᱢ ᱛᱮᱵᱚᱱ ᱯᱟᱲᱦᱟᱣ ᱤᱫᱤᱭᱟ, ᱦᱮᱸ ᱥᱮ᱾ ᱛᱚ ᱪᱚᱞᱚ ᱛᱟᱦᱚᱞᱮ ᱡᱟᱦᱟᱸ ᱯᱳᱭᱞᱳ ᱨᱮ ᱡᱟᱦᱟᱸ ᱢᱮᱱᱟᱜ ᱟᱠᱟᱫᱟ ᱜᱟᱭᱟᱱ, ᱡᱮ ᱟᱡᱟᱨ ᱡᱟᱦᱟᱸ ᱜᱟᱭᱟᱱ ᱠᱟᱱᱟ, ᱦᱮᱸ ᱥᱮ, ᱚᱱᱟ ᱟᱡᱟᱨ ᱜᱟᱭᱟᱱ ᱵᱚᱱ ᱛᱮᱦᱮᱧ ᱫᱚᱵᱚᱱ ᱯᱟᱲᱦᱟᱜᱼᱟ, ᱦᱮᱸ ᱥᱮ᱾ ᱱᱚᱰᱮ ᱡᱟᱦᱟᱸ ᱪᱩᱨᱤᱛ ᱞᱮᱠᱟᱛᱮ ᱢᱚᱫᱚᱱ ᱟᱨ ᱠᱤᱥᱩᱱᱟᱜ ᱠᱟᱛᱷᱟ ᱜᱮ ᱯᱳᱭᱞᱳ ᱨᱮ ᱢᱮᱱᱟᱜ ᱟᱠᱟᱫᱟ᱾ ᱱᱚᱰᱮ ᱪᱮᱫ ᱠᱤᱱ ᱜᱟᱞᱢᱟᱨᱟᱜ ᱠᱟᱱᱟ? ᱪᱮᱞᱮᱭᱟ ᱠᱤᱥᱩᱱ, ᱱᱚᱰᱮᱢ ᱛᱤᱸᱜᱩ ᱟᱠᱟᱱ ᱫᱚ? ᱵᱤᱥᱱᱩ ᱢᱮᱱᱫᱟ, ᱟᱨᱮ ᱢᱚᱫᱚᱱ ᱫᱚᱭᱟ, ᱮᱭᱟ ᱨᱟᱱᱤᱯᱩᱨ ᱵᱟᱡᱟᱨ ᱥᱮᱫ ᱤᱧ ᱪᱟᱞᱟᱣ ᱞᱟᱹᱜᱤᱫ ᱵᱟᱥ ᱜᱟᱹᱰᱤᱧ ᱛᱟᱺᱜᱤᱭᱮᱫᱟ᱾ ᱟᱨ ᱟᱢ ᱫᱚ? ᱢᱚᱫᱚᱱ ᱞᱟᱹᱭᱫᱟ, ᱤᱧ ᱦᱚᱸᱭᱟ ᱚᱱᱟ ᱛᱮᱜᱮ, ᱵᱟᱹᱞᱴᱟᱹ ᱦᱚᱲᱟᱜ ᱠᱟᱹᱢᱤ ᱫᱚ ᱟᱫᱚ ᱪᱮᱫ? ᱞᱟᱸᱫᱟ ᱧᱚᱜ ᱠᱟᱛᱮᱫ ᱵᱤᱥᱱᱩ ᱞᱟᱹᱭ ᱠᱮᱫᱟ, ᱡᱚᱛᱷᱟᱛ ᱜᱮᱢ ᱞᱟᱹᱭ ᱟᱠᱟᱫᱟ᱾ ᱞᱟᱸᱫᱟ ᱠᱮᱫᱟᱭ ᱩᱱᱤ ᱦᱚᱸ, ᱵᱤᱥᱱᱩ ᱦᱚᱸ, ᱠᱤᱥᱩᱱ ᱦᱚᱸ᱾ ᱛᱚ ᱪᱚᱞᱚ ᱛᱟᱦᱚᱞᱮ ᱥᱟᱶ ᱥᱟᱶ ᱛᱮᱜᱮ ᱞᱟᱝ ᱪᱟᱞᱟᱜᱼᱟ, ᱱᱚᱰᱮ ᱵᱟᱥ ᱞᱟᱝ ᱛᱟᱺᱜᱤ ᱞᱮᱜᱮ ᱥᱮᱭᱟ᱾ ᱵᱤᱥᱱᱩ ᱞᱟᱹᱭᱫᱟ, ᱟᱹᱰᱤ ᱫᱤᱱ ᱛᱟᱭᱚᱢ ᱧᱟᱯᱟᱢ ᱦᱩᱭᱮᱱᱟ᱾ ᱢᱚᱫᱚᱱ ᱞᱟᱹᱭᱫᱟ, ᱦᱳᱭᱭᱟ, ᱦᱟᱱᱮ ᱥᱤᱞᱫᱟᱹ ᱦᱟᱴ ᱨᱮ ᱧᱟᱯᱟᱢ ᱦᱩᱭ ᱞᱮᱱ᱾ ᱠᱤᱥᱩᱱᱮ ᱞᱟᱹᱭᱫᱟ, ᱤᱭᱟᱹ ᱢᱚᱫᱚᱱ, ᱢᱤᱫᱴᱟᱝ ᱠᱟᱛᱷᱟᱧ ᱠᱩᱞᱤ ᱢᱮᱭᱟ᱾ ᱢᱚᱫᱚᱱ ᱞᱟᱹᱭᱫᱟ, ᱪᱮᱫ ᱠᱟᱛᱷᱟᱭᱟ ᱠᱤᱥᱩᱱ? ᱩᱱ ᱛᱮᱜᱮ ᱛᱟᱨᱯᱚᱨᱮ ᱢᱚᱫᱚᱱ ᱪᱮᱫ ᱮ ᱞᱟᱹᱭᱮᱫ ᱠᱟᱱᱟ ᱡᱮ, ᱠᱤᱥᱩᱱ, ᱵᱟᱹᱨᱩ ᱜᱷᱩᱴᱩ ᱩᱯᱟᱹᱞ ᱨᱮ ᱟᱨᱦᱚᱸ ᱵᱟᱝᱢᱟ ᱯᱮᱲᱟ ᱠᱚ ᱞᱟᱜᱟᱣ ᱟᱠᱟᱱᱟ᱾ ᱛᱚ ᱱᱚᱰᱮ ᱞᱮᱠᱟᱛᱮ ᱡᱟᱦᱟᱸ ᱫᱚ ᱪᱚᱨᱤᱛ ᱧᱟᱢᱚᱜ ᱠᱟᱱᱟ ᱡᱮ ᱢᱤᱫᱴᱟᱝ ᱟᱨᱚ ᱩᱯᱟᱹᱞᱟᱜ ᱠᱟᱛᱷᱟ, ᱚᱱᱟ ᱫᱚ ᱠᱤᱱᱛᱩ ᱯᱚᱨᱮ ᱵᱚᱱ ᱧᱟᱢᱟ, ᱠᱤᱱᱛᱩ ᱱᱚᱰᱮ ᱟᱹᱠᱤᱱ ᱠᱤᱥᱩᱱ ᱟᱨ ᱢᱚᱫᱚᱱ ᱠᱤᱱ ᱜᱟᱞᱢᱟᱨᱟᱣᱮᱫ ᱠᱟᱱᱟ᱾ ᱦᱮᱸ ᱥᱮ, ᱢᱚᱫᱚᱱ ᱞᱟᱹᱭᱫᱟ, ᱦᱳᱭᱟ, ᱟᱸᱡᱚᱢ ᱠᱤᱫᱟᱹᱧ ᱯᱮᱲᱟ ᱫᱚᱠᱚ ᱦᱮᱡ ᱞᱮᱱᱟ, ᱩᱯᱟᱹᱞ ᱫᱚᱠᱚ ᱧᱮᱞ ᱤᱫᱤ ᱠᱮᱫᱮᱭᱟ᱾ ᱠᱤᱥᱩᱱᱮ ᱞᱟᱹᱭᱫᱟ, ᱱᱤᱭᱟᱹ ᱫᱷᱟᱣ ᱛᱮ ᱛᱟᱦᱚᱞᱮ ᱠᱷᱟᱱ ᱢᱚᱬᱮ ᱫᱷᱟᱣ ᱮᱭ ᱜᱚᱰ ᱠᱮᱫᱟ ᱵᱟᱝ? ᱦᱮᱸ ᱥᱮ᱾ ᱛᱚ ᱤᱱᱟᱹ ᱯᱚᱨᱮ ᱪᱮᱫ ᱞᱟᱹᱭᱫᱟ ᱡᱮ ᱢᱚᱫᱚᱱ, ᱦᱳᱭᱟ ᱡᱟᱹᱱᱤᱡ, ᱢᱮᱱᱠᱷᱟᱱ ᱟᱢ ᱫᱚ ᱪᱤᱠᱟᱹᱛᱮᱢ ᱵᱟᱰᱟᱭ ᱠᱮᱫᱟ ᱠᱤᱥᱩᱱ? ᱟᱨ ᱠᱤᱥᱩᱱ ᱞᱟᱹᱭᱫᱟ, ᱮᱭᱟ ᱵᱟᱲᱟᱭ ᱜᱮᱛᱚ ᱵᱟᱹᱞᱴᱟᱹ ᱦᱚᱲᱟᱜ ᱠᱟᱹᱢᱤ ᱫᱚ᱾ ᱢᱚᱫᱚᱱ, ᱛᱟᱨ ᱢᱟᱱᱮ ᱵᱟᱹᱧ ᱵᱩᱡᱷᱟᱹᱣ ᱫᱟᱲᱮᱭᱟᱜ ᱮᱭᱟ ᱠᱤᱥᱩᱱ᱾ ᱠᱤᱥᱩᱱ ᱞᱟᱹᱭᱫᱟ, ᱚᱦᱚᱢ ᱵᱩᱡᱽ ᱠᱮᱭᱟ ᱭᱟ ᱢᱚᱫᱚᱱ, ᱚᱦᱚᱢ ᱵᱩᱡᱽ ᱠᱮᱭᱟ, ᱤᱧ ᱞᱮᱠᱟ ᱵᱟᱹᱞᱴᱟᱹ ᱥᱩᱥᱟᱹᱨᱤᱭᱟᱹ ᱛᱮᱭᱟᱨᱚᱜ ᱢᱮ, ᱵᱩᱡᱟᱢ᱾ ᱢᱚᱫᱚᱱ ᱞᱟᱹᱭᱫᱟ, ᱵᱟᱹᱞᱴᱟᱹ ᱥᱩᱥᱟᱹᱨᱤᱭᱟᱹ ᱢᱟᱱᱮ? ᱠᱤᱥᱩᱱᱮ ᱞᱟᱹᱭᱫᱟ, ᱞᱮᱞᱦᱟ ᱧᱚᱜ ᱜᱮᱭᱟᱢ ᱭᱟ ᱢᱚᱫᱚᱱ᱾ ᱱᱚᱣᱟ ᱠᱟᱛᱷᱟ ᱦᱚᱸ ᱵᱟᱢ ᱵᱩᱡᱽ ᱫᱟᱲᱮᱭᱟᱜ ᱠᱟᱱᱟ?" ᱟᱫᱚ ᱞᱟᱹᱭᱫᱟ, "ᱵᱟᱝ ᱛᱚ᱾" ᱠᱤᱥᱩᱱ ᱞᱟᱹᱭᱫᱟ, "ᱮᱭᱟ, ᱤᱧ ᱞᱮᱠᱟᱱ ᱥᱩᱥᱟᱹᱨᱤᱭᱟᱹ ᱛᱟᱦᱮᱱ ᱛᱮ ᱩᱯᱟᱹᱞ ᱵᱟᱯᱞᱟ ᱠᱟᱛᱮᱫ ᱠᱚᱲᱟ ᱦᱚᱯᱚᱱᱟᱜ ᱡᱤᱭᱚᱱ ᱫᱚ ᱵᱟᱹᱧ ᱵᱚᱨᱵᱟᱫ ᱦᱚᱪᱚᱣᱟᱜᱼᱟ", ᱦᱮᱸᱥᱮ᱾ ᱛᱟᱦᱞᱮ ᱱᱚᱰᱮ ᱡᱟᱦᱟᱸ ᱵᱟᱹᱭ ᱵᱟᱹᱭ ᱛᱮ ᱢᱤᱫᱴᱟᱝ ᱜᱟᱭᱟᱱ ᱨᱮᱱᱟᱜ ᱯᱩᱨᱟᱹ ᱮᱛᱚᱦᱚᱵ ᱥᱮᱫ ᱡᱟᱦᱟᱸ ᱦᱤᱡᱩᱜ ᱠᱟᱱᱟ, ᱡᱮ ᱱᱚᱰᱮ ᱠᱤᱥᱚᱱ ᱟᱨ ᱢᱚᱫᱚᱱᱟᱜ ᱜᱟᱞᱢᱟᱨᱟᱣ ᱛᱟᱞᱟᱛᱮ ᱡᱮ ᱠᱤᱥᱩᱱ ᱫᱚ ᱢᱤᱫᱴᱟᱝ ᱥᱩᱥᱟᱹᱨᱤᱭᱟᱹ ᱥᱮ ᱫᱤᱥᱚᱢ ᱵᱟᱹᱞᱴᱟᱹ ᱠᱚᱲᱟ ᱞᱮᱠᱟ ᱠᱤᱱᱛᱩ ᱜᱚᱴᱟᱭ ᱪᱤᱠᱟᱹ ᱵᱟᱲᱟᱭᱟ, ᱫᱟᱬᱟ ᱵᱟᱲᱟᱭᱟᱭ, ᱦᱟᱱᱟ ᱱᱤᱭᱟᱹ ᱠᱷᱚᱵᱚᱨ ᱠᱚ᱾ ᱟᱨ ᱚᱱᱟ ᱞᱮᱠᱟ ᱛᱮᱜᱮ ᱱᱚᱰᱮ ᱡᱟᱦᱟᱸ ᱩᱯᱟᱹᱞᱟᱜ ᱠᱟᱛᱷᱟ ᱦᱚᱸ ᱠᱤᱱᱛᱩ ᱩᱱᱤ ᱫᱚᱭ ᱪᱤᱠᱟᱹ ᱠᱟᱫᱟ, ᱵᱟᱰᱟᱭᱟ ᱢᱮᱱᱛᱮ ᱢᱚᱫᱚᱱ ᱴᱷᱮᱱᱮ ᱞᱟᱹᱭᱮᱫ ᱠᱟᱱᱟ᱾ ᱛᱚ ᱚᱱᱠᱟᱱ ᱵᱟᱭ ᱵᱚᱫᱵᱟᱨ ᱦᱚᱪᱚᱣᱟᱜᱼᱟ ᱡᱮ ᱩᱯᱟᱹᱞ ᱵᱟᱯᱞᱟ ᱠᱟᱛᱮᱫ ᱠᱚᱲᱟ ᱦᱚᱯᱚᱱᱟᱜ ᱡᱤᱭᱚᱱ ᱫᱚ ᱵᱟᱹᱧ ᱵᱚᱨᱵᱟᱫ ᱦᱚᱪᱚᱣᱟᱜᱼᱟ᱾ ᱛᱚ ᱱᱚᱰᱮ ᱡᱟᱦᱟᱸ ᱢᱤᱫᱴᱟᱝ ᱠᱤᱥᱩᱱᱮ ᱞᱟᱹᱭᱮᱫ ᱠᱟᱱᱟ ᱡᱮ ᱯᱚᱨᱮ ᱛᱮᱵᱚᱱ ᱵᱟᱲᱟᱭ ᱫᱟᱲᱮᱭᱟᱜᱼᱟ ᱡᱮ ᱚᱱᱟ ᱫᱚ ᱪᱮᱫ ᱞᱮᱠᱟᱱᱟᱜ ᱠᱟᱛᱷᱟ᱾ "ᱫᱷᱮᱴ, ᱟᱹᱰᱤ ᱯᱷᱮᱨᱠᱟᱹᱴᱤ ᱠᱟᱛᱷᱟᱢ ᱞᱟᱹᱭ ᱮᱫᱟ ᱠᱤᱥᱚᱱ, ᱠᱷᱟᱨᱥᱟᱞᱟᱜ ᱥᱟᱺᱦᱤᱡ ᱞᱟᱹᱭ ᱢᱮᱥᱮ᱾" ᱠᱤᱥᱩᱱᱮ ᱞᱟᱹᱭ ᱠᱮᱫᱟ, "ᱛᱤᱱ ᱫᱷᱟᱣ ᱩᱯᱟᱹᱞ ᱯᱮᱲᱟ ᱠᱚ ᱞᱟᱜᱟᱣ ᱟᱠᱟᱱᱟ ᱵᱟᱝ, ᱩᱱ ᱫᱷᱟᱣ ᱵᱮᱱᱟᱢᱤ ᱛᱮ ᱪᱤᱴᱷᱤ ᱠᱳᱞ ᱠᱟᱛᱮᱫ ᱯᱮᱲᱟ ᱫᱚᱧ ᱵᱷᱟᱸᱜᱚᱲ ᱟᱠᱟᱫ ᱠᱚᱣᱟ᱾" ᱛᱟᱨ ᱢᱟᱱᱮ ᱱᱚᱰᱮ ᱫᱚ ᱡᱟᱦᱟᱸ ᱩᱯᱟᱹᱞᱟᱜ ᱵᱟᱯᱞᱟ ᱪᱮᱫᱟᱜ ᱵᱟᱝ ᱦᱩᱭᱩᱜ ᱠᱟᱱᱟ ᱥᱮ ᱯᱮᱲᱟ ᱪᱮᱫᱟᱜ ᱵᱟᱝ ᱠᱚ ᱞᱟᱜᱟᱜ ᱠᱟᱱᱟ ᱵᱷᱟᱞᱮ ᱴᱷᱤᱠ ᱛᱮ, ᱢᱮᱱᱫᱚ ᱵᱟᱯᱞᱟ ᱵᱟᱝ ᱠᱚ ᱵᱟᱯᱞᱟᱜ ᱠᱟᱱᱟ, ᱱᱚᱰᱮ ᱫᱚ ᱠᱤᱱᱛᱩ ᱥᱟᱱᱟᱢᱟᱜ ᱜᱮ ᱩᱱᱤ ᱪᱤᱠᱟᱹ ᱵᱮᱱᱟᱢᱤ ᱛᱮ ᱢᱤᱫᱴᱟᱝ ᱪᱤᱴᱷᱤ ᱠᱳᱞ ᱠᱟᱛᱮ ᱩᱱᱠᱩ ᱯᱮᱲᱟ ᱦᱚᱸᱛᱚᱭ ᱨᱩᱣᱟᱹᱲ ᱦᱚᱪᱚ ᱟᱠᱟᱫ ᱠᱚᱣᱟ, ᱦᱮᱸ ᱥᱮ᱾ ᱛᱚ ᱱᱚᱝᱠᱟᱱᱟᱜ ᱠᱟᱛᱷᱟ ᱱᱚᱰᱮ ᱧᱮᱞᱚᱜ ᱠᱟᱱᱟ ᱡᱮ ᱢᱚᱫᱚᱱ ᱪᱮᱫᱟᱜ ᱟᱡ ᱟᱭᱳᱭ ᱢᱩᱰᱨᱩᱡ ᱟᱡᱟᱨ ᱠᱷᱟᱹᱛᱤᱨ ᱡᱟᱹᱱᱤᱡ ᱵᱤᱥᱚᱱ ᱞᱟᱹᱭᱫᱟ, ᱟᱫᱚ ᱵᱟᱝᱠᱷᱟᱱ ᱢᱚᱫᱚᱱ ᱤᱭᱟᱹᱛᱮ ᱡᱟᱹᱱᱤᱡ ᱱᱤᱭᱟᱹ